ᱯᱟᱦᱴᱟ ᱨᱮ ᱯᱟᱲᱟᱣ ᱠᱟᱱᱟ, ᱠᱚᱲᱟ ᱠᱚ ᱞᱟᱹᱭ ᱛᱟᱵᱚᱱ ᱯᱮᱥᱮ᱾ ᱟᱨ ᱛᱮᱦᱮᱧ ᱫᱚ ᱛᱟᱞᱮ ᱮᱠᱡᱟᱢ ᱦᱩᱭᱩᱜ ᱠᱟᱱ ᱛᱟᱞᱮᱭᱟ, ᱟᱨ ᱛᱮᱦᱮᱧ ᱦᱟᱸᱜ ᱨᱩᱴᱤᱱ ᱯᱷᱩᱴᱤᱱ ᱦᱚᱸ ᱵᱟᱹᱧ ᱧᱮᱞ ᱟᱠᱟᱫᱼᱟ, ᱢᱟᱱᱮ ᱛᱤᱱᱟᱹᱜ ᱴᱟᱭᱤᱢ ᱨᱮ ᱦᱩᱭᱩᱜ ᱠᱟᱱᱟ, ᱟᱨ ᱢᱟᱱᱮ ᱪᱮᱫ ᱮᱠᱡᱟᱢ ᱦᱩᱭᱩᱜ ᱠᱟᱱᱟ ᱚᱱᱟ ᱵᱟᱹᱧ ᱵᱟᱲᱟᱭᱟ᱾ ᱛᱚ ᱚᱱᱠᱟᱧ ᱟᱸᱡᱚᱢ ᱞᱮᱫᱟ DSC ᱦᱩᱭᱩᱜ ᱠᱟᱱᱟ, DSC, ᱟᱨ DSC paper ᱨᱮᱭᱟᱜ ᱦᱩᱭᱩᱜ ᱠᱟᱱ ᱛᱟᱞᱮᱭᱟ᱾ ᱛᱚ ᱚᱠᱟ ᱨᱩᱢ ᱨᱮ ᱯᱟᱲᱟᱣ ᱠᱟᱱᱟ ᱛᱮᱦᱮᱧ ᱫᱚ, ᱨᱩᱢ ᱠᱚᱦᱚᱸ ᱵᱟᱹᱧ ᱧᱮᱞ ᱟᱠᱟᱫᱼᱟ ᱮᱠᱪᱩᱭᱮᱞᱤ᱾ ᱱᱤᱛ ᱦᱚᱸ ᱨᱩᱢ ᱵᱟᱹᱧ ᱧᱮᱞ ᱟᱹᱜᱩ ᱞᱮᱫᱟ ᱚᱠᱟ ᱥᱮᱫ ᱨᱮ ᱢᱮᱱᱟᱜᱼᱟ᱾ ᱟᱨ ᱱᱚᱰᱮ ᱠᱚᱲᱟ ᱠᱚ ᱟᱭᱢᱟ ᱜᱟᱱ ᱠᱚᱲᱟ ᱞᱮ ᱫᱩᱲᱩᱵ ᱟᱠᱟᱱᱟ᱾ ᱟᱨ ᱛᱮᱦᱮᱧ ᱦᱟᱸᱜ ᱮᱠᱡᱟᱢ ᱦᱟᱸᱜ ᱞᱟᱥᱴ ᱠᱟᱱ ᱛᱟᱞᱮᱭᱟ, ᱛᱚ ᱚᱱᱟ ᱠᱷᱟᱹᱛᱤᱨ ᱛᱮᱦᱮᱧ ᱫᱚ ᱠᱟᱹᱡ ᱵᱞᱚᱜ ᱵᱷᱤᱰᱤᱭᱳ ᱠᱟᱹᱡ ᱵᱮᱱᱟᱣ ᱧᱚᱜᱚᱜ ᱛᱟᱵᱚᱱᱟ᱾ ᱛᱚ ᱚᱲᱟᱜ ᱠᱷᱚᱱ ᱦᱤᱡᱩᱜ ᱥᱮᱱᱚᱜ ᱫᱚ ᱵᱟᱹᱧ ᱵᱮᱱᱟᱣ ᱞᱮᱫᱼᱟ, ᱪᱮᱫᱟᱜ ᱥᱮ ᱦᱚᱨ ᱥᱟᱺᱜᱤᱧ ᱜᱮᱭᱟ ᱟᱨ ᱜᱟᱹᱰᱤ ᱜᱷᱚᱲᱟ ᱵᱮᱯᱟᱨ, ᱚᱱᱟᱛᱮ ᱵᱟᱹᱧ᱾ ᱛᱚ ᱴᱷᱤᱠ ᱜᱮᱭᱟ, ᱱᱚᱜᱼᱚ ᱱᱚᱝᱠᱟ ᱜᱮ ᱱᱟᱦᱟᱜ᱾ ᱟᱨ ᱱᱤᱛᱚᱜ ᱫᱚ ᱠᱟᱹᱡ ᱵᱚᱱ ᱧᱮᱞ ᱞᱮᱜᱮ ᱦᱟᱱᱛᱮ ᱨᱮᱜᱮ᱾ ᱱᱚᱣᱟ ᱫᱚ ᱱᱚᱰᱮ ᱛᱤᱱᱟᱹᱜ ᱞᱤᱥᱴ ᱧᱮᱞ ᱫᱟᱲᱮᱭᱟᱜ ᱠᱟᱱᱟ᱾ ᱟᱞᱮ ᱱᱚᱜᱼᱚ ᱱᱚᱝᱠᱟ ᱛᱟᱲᱢᱟᱞ ᱠᱚ ᱫᱩᱲᱩᱵ ᱟᱠᱟᱱᱟ ᱟᱨ ᱟᱫᱷᱟᱱ ᱠᱚ ᱚᱱᱛᱮ ᱨᱮᱠᱚ ᱛᱤᱸᱜᱩ ᱟᱠᱟᱱᱟ᱾ ᱯᱩᱨᱟᱹ ᱠᱚᱞᱮᱡᱽ ᱠᱮᱢᱯᱟᱥ ᱨᱮ ᱯᱩᱨᱟᱹ ᱦᱚᱲ ᱠᱚ ᱯᱩᱨᱟᱹ ᱵᱷᱤᱲᱵᱷᱟᱲ ᱜᱮᱭᱟ᱾ ᱟᱨ ᱱᱤᱛᱚᱜ ᱦᱚᱸ ᱚᱱᱛᱮ ᱨᱮ ᱠᱩᱲᱤ ᱜᱤᱫᱽᱨᱟᱹ ᱠᱚ ᱠᱚᱲᱟ ᱜᱤᱫᱽᱨᱟᱹ ᱠᱚ ᱠᱚᱞᱮᱡᱽ ᱠᱚ ᱪᱟᱞᱟᱜ ᱠᱟᱱᱟ ᱟᱨ ᱨᱤᱯᱳᱨᱴᱤᱝ ᱴᱟᱭᱤᱢ ᱮᱫᱟ ᱠᱚ᱾ ᱱᱤᱛ ᱫᱚ ᱛᱟᱵᱚᱱ ᱮᱠᱡᱟᱢ ᱦᱚᱞ ᱠᱷᱚᱱ ᱟᱞᱮ ᱫᱚ ᱠᱟᱨᱤᱵ ᱟᱫᱷᱟ ᱜᱷᱚᱱᱴᱟ ᱢᱟᱲᱟᱝ ᱨᱮᱞᱮ ᱩᱰᱩᱠ ᱠᱟᱱᱟ ᱟᱨ ᱱᱤᱛᱚᱜ ᱫᱚ ᱱᱟᱦᱟᱜ ᱞᱮ ᱫᱩᱲᱩᱵ ᱵᱟᱲᱟ ᱟᱠᱟᱱ ᱛᱟᱵᱚᱱᱟ ᱟᱨ ᱞᱮ ᱛᱟᱺᱜᱤ ᱠᱟᱫ ᱠᱚᱣᱟ ᱦᱚᱞᱟ ᱞᱮᱠᱟ ᱜᱮ ᱛᱮᱦᱮᱧ ᱦᱚᱸ᱾ ᱟᱨ ᱜᱟᱛᱮ ᱠᱚ ᱱᱟᱦᱟᱜ ᱛᱤ ᱨᱮᱠᱚ ᱦᱤᱡᱩᱜ ᱠᱟᱱᱟ ᱟᱨ ᱥᱟᱶᱛᱮ ᱵᱟᱹᱦᱩ ᱦᱚᱸ ᱛᱤᱨᱮ ᱦᱤᱡᱩᱜ ᱠᱟᱱᱟᱭ ᱱᱟᱦᱟᱜ, ᱩᱱᱤ ᱦᱚᱸ ᱮᱠᱡᱟᱢ ᱨᱩᱣᱟᱹ ᱨᱩᱣᱟᱹ ᱛᱮ ᱩᱱᱤ ᱢᱟ ᱚᱞᱮᱫ ᱜᱮᱭᱟᱭ ᱯᱮ ᱵᱟᱲᱟᱭ ᱜᱮᱭᱟ᱾ ᱟᱨ ᱩᱱᱤ ᱦᱚᱸ ᱱᱤᱛᱚᱜ ᱦᱟᱸᱜ ᱥᱮᱱ ᱠᱟᱛᱮ ᱰᱟᱠᱛᱚᱨ ᱚᱲᱟᱜ ᱤᱫᱤ ᱦᱩᱭᱩᱜᱼᱟ, ᱦᱚᱞᱟ ᱦᱚᱸ ᱤᱫᱤ ᱞᱮᱫᱮ ᱛᱟᱦᱮᱱᱤᱧ᱾ ᱟᱨ ᱱᱤᱛᱚᱜ ᱫᱚ ᱚᱲᱟᱜ ᱠᱚ ᱱᱚᱜᱼᱚᱭ ᱞᱮ ᱫᱩᱲᱩᱵ ᱠᱟᱱᱟ, ᱱᱟᱨᱟᱭᱚᱱ ᱜᱚᱢᱠᱮ ᱢᱮᱱᱟᱭ ᱛᱟᱵᱚᱱᱟ ᱱᱚᱛᱮ ᱨᱮ, ᱥᱟᱹᱠᱞᱟᱹ ᱜᱚᱢᱠᱮ ᱟᱨ ᱢᱳᱦᱚᱱ ᱜᱚᱢᱠᱮ ᱫᱚ ᱚᱱᱛᱮ ᱨᱮ ᱯᱷᱳᱱ ᱛᱮ ᱠᱟᱛᱷᱟᱜ ᱠᱟᱱᱟᱭ᱾ ᱩᱱᱤ ᱫᱚ ᱢᱳᱦᱚᱱ ᱜᱚᱢᱠᱮ ᱫᱚ ᱵᱟᱞᱮ ᱫᱮᱠᱷᱟᱣ ᱠᱟᱱᱟ ᱟᱨ ᱩᱱᱤ ᱫᱚ ᱵᱟᱭ ᱫᱮᱠᱷᱟᱜ ᱥᱟᱱᱟᱭᱮᱭᱟ, ᱛᱚ ᱚᱱᱟ ᱠᱷᱟᱹᱛᱤᱨ ᱦᱟᱸᱜ ᱵᱟᱞᱮ ᱫᱮᱠᱷᱟᱣ ᱠᱟᱱ ᱜᱮᱭᱟ᱾ ᱛᱮᱦᱮᱧ ᱫᱚ ᱟᱞᱮ ᱢᱩᱪᱟᱹᱫ ᱫᱤᱱ᱾ 3 ᱥᱮᱨᱢᱟ ᱚᱞᱚᱜ ᱨᱮᱭᱟᱜ ᱠᱟᱹᱨᱫᱷᱟᱹᱱᱤ ᱠᱟᱹᱨᱫᱷᱟᱹᱱᱤ ᱛᱮᱦᱮᱧ ᱢᱩᱪᱟᱹᱫᱚᱜ ᱠᱟᱱᱟ᱾ ᱠᱟᱹᱨᱫᱷᱟᱹᱱᱤ ᱦᱚᱴᱚ ᱠᱟᱜᱼᱟ, ᱢᱩᱪᱟᱹᱫ ᱟᱨ ᱢᱩᱪᱟᱹᱫ ᱫᱤᱱ ᱠᱟᱱᱟ, ᱢᱩᱪᱟᱹᱫ ᱫᱤᱱ ᱨᱮᱜᱮ ᱞᱮ ᱚᱞ ᱟᱠᱟᱱᱟ᱾ ᱦᱮᱸ ᱛᱚ᱾ ᱟᱫᱚ ᱱᱚᱣᱟ ᱪᱮᱫ ᱵᱚᱱ ᱯᱟᱲᱦᱟᱣᱮᱱᱟ? ᱯᱞᱟᱥ 3᱾ ᱯᱞᱟᱥ 3 ᱦᱟᱸᱜ ᱵᱚᱱ ᱯᱟᱲᱦᱟᱣᱮᱱᱟ, ᱜᱨᱮᱡᱩᱭᱮᱥᱚᱱ ᱢᱟᱱᱮ ᱯᱩᱨᱟᱹᱣᱮᱱ ᱛᱟᱞᱮᱭᱟ᱾ ᱯᱩᱨᱟᱹᱣᱮᱱ ᱛᱟᱞᱮᱭᱟ ᱟᱞᱮ ᱫᱚ᱾ ᱟᱫᱚ ᱱᱤᱛ ᱫᱚ ᱱᱤᱛ ᱫᱚ ᱦᱟᱸᱜ MA ᱠᱚ ᱦᱟᱸᱜ ᱠᱚᱞᱮ ᱯᱟᱲᱦᱟᱜᱼᱟ, ᱡᱩᱫᱤ ᱟᱨᱦᱚᱸ ᱢᱟᱥᱴᱟᱨ ᱰᱤᱜᱽᱨᱤ ᱠᱚ᱾ PG ᱠᱚ, ᱯᱩᱥᱨᱤ ᱜᱟᱹᱫᱩᱨ ᱛᱚ᱾ ᱯᱩᱥᱨᱤ ᱜᱟᱹᱫᱩᱨ ᱠᱚ ᱡᱩᱫᱤ ᱦᱟᱸᱜ ᱞᱮ ᱜᱟᱱᱚᱜ ᱠᱷᱟᱱ᱾ ᱛᱚ ᱴᱷᱤᱠ ᱜᱮᱭᱟ, ᱟᱨ ᱱᱤᱛᱚᱜ ᱫᱚ ᱤᱱᱠᱟᱹ ᱜᱮ᱾ ᱱᱤᱛᱚᱜ ᱫᱚ ᱮᱠᱡᱟᱢ ᱢᱩᱪᱟᱹᱫ ᱩᱛᱟᱹᱨ ᱛᱮ᱾ ᱟᱨ ᱱᱩᱠᱩ ᱛᱟᱞᱮ ᱟᱞᱮ ᱮᱠᱡᱟᱢ ᱡᱟᱦᱟᱸ ᱛᱤᱱᱟᱹᱜ ᱞᱮ ᱚᱞ ᱠᱮᱜᱼᱟ, ᱟᱨ ᱡᱚᱛᱚ ᱦᱟᱱᱛᱮ ᱨᱮ ᱠᱤᱪᱷᱩ ᱢᱮᱱᱟᱜ ᱠᱚᱣᱟ, ᱦᱟᱱᱛᱮ ᱨᱮ ᱟᱨ ᱪᱟᱵᱟᱭᱮᱱᱟ᱾ ᱛᱚ ᱡᱚᱨᱦᱟᱴ ᱞᱟᱥᱴ ᱞᱟᱥᱴ ᱥᱮᱴᱮᱨ ᱦᱩᱭ ᱠᱟᱱᱟ᱾ ᱟᱨ ᱱᱤᱛᱚᱜ ᱡᱚᱨᱦᱟᱴ ᱞᱟᱥᱴ ᱞᱟᱥᱴ ᱥᱮᱴᱮᱨ ᱦᱩᱭ ᱠᱟᱱᱟ᱾ ᱟᱨ ᱱᱤᱛᱚᱜ ᱪᱮᱫ ᱞᱮᱠᱟ ᱧᱮᱞ ᱦᱩᱭ ᱠᱟᱱᱟ ᱛᱟᱵᱚᱱ, ᱪᱮᱫ ᱞᱮᱠᱟ ᱧᱮᱞᱚᱜ ᱠᱟᱱᱟ᱾